ᱥᱟᱱᱟᱢ ᱠᱚ ᱢᱟᱲᱟᱝ ᱨᱮ ᱡᱚᱦᱟᱨ᱾ ᱛᱮᱦᱮᱧ ᱥᱮᱞᱮᱫ ᱫᱟᱲᱮ ᱠᱟᱣᱫᱟ ᱢᱤᱰᱤᱭᱟ ᱥᱚᱸᱜᱮ ᱠᱚ ᱥᱟᱶ ᱥᱟᱞᱟᱜ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱪᱤᱨᱟᱝ ᱡᱮᱞᱟ ᱯᱨᱮᱥᱤᱰᱮᱱᱴ, ᱥᱟᱨᱮᱡ ᱵᱞᱚᱠ ᱠᱟᱹᱢᱤᱭᱟᱹ ᱠᱚ, ᱡᱮᱞᱟ ᱨᱮᱱ ᱠᱟᱹᱢᱤᱭᱟᱹ ᱠᱚ᱾ ᱛᱤᱦᱤᱧ ᱵᱤᱥᱮᱥ ᱠᱟᱭᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱡ ᱠᱷᱚᱱ ᱱᱚᱣᱟ ᱡᱟᱦᱟᱸ ᱫᱚ ᱥᱚᱝᱵᱟᱫ ᱢᱮᱞ ᱦᱚᱦᱚ ᱟᱠᱟᱱ ᱨᱮᱭᱟᱜ ᱢᱩᱞ ᱵᱤᱥᱚᱭ ᱫᱚ ᱱᱚᱣᱟ ᱠᱟᱱ ᱜᱮᱭᱟ ᱡᱮ ᱡᱟᱦᱟᱸ ᱞᱮᱠᱟ ᱟᱵᱚ ᱵᱚ ᱵᱟᱰᱟᱭ ᱜᱮᱭᱟ ᱡᱮ ᱟᱵᱚᱣᱟᱜ ᱥᱟᱱᱛᱟᱞᱤ ᱯᱟᱹᱨᱥᱤ 2003 22 ᱰᱤᱥᱮᱢᱵᱚᱨ ᱨᱮ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱚᱥᱴᱚᱢ ᱚᱱᱩᱥᱩᱪᱤ ᱨᱮ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱮᱞᱮᱫ ᱟᱠᱟᱱᱟ᱾ ᱟᱫᱚ ᱚᱱᱟ ᱥᱮᱞᱮᱫ ᱛᱟᱭᱱᱚᱢ ᱟᱥᱟᱢ ᱞᱮᱵᱮᱞ ᱨᱮ ᱡᱟᱦᱟᱸ ᱫᱚ ᱪᱟᱞᱟᱣᱮᱱ 19 ᱢᱮ 2023 ᱨᱮ ᱟᱥᱟᱢ ᱨᱮᱱ ᱢᱩᱠᱷᱭᱚᱢᱚᱱᱛᱨᱤ ᱢᱟᱱᱚᱛᱟᱱ ᱰᱚᱠᱴᱚᱨ ᱦᱤᱢᱚᱱᱛᱚ ᱵᱤᱥᱣᱚ ᱥᱚᱨᱢᱟ ᱥᱟᱞᱟᱜ ᱥᱤᱠᱠᱷᱟ ᱢᱚᱱᱛᱨᱤ ᱰᱚᱠᱴᱚᱨ ᱨᱚᱱᱚᱡᱽ ᱯᱤᱜᱩ ᱛᱟᱹᱠᱤᱱᱟᱜ ᱠᱩᱨᱩᱢᱩᱴᱩ ᱛᱮ ᱢᱤᱫ ᱠᱮᱵᱤᱱᱮᱴ ᱵᱳᱭᱴᱷᱚᱠ ᱨᱮ ᱥᱟᱱᱛᱟᱞᱤ ᱯᱟᱹᱨᱥᱤ ᱚᱞᱪᱤᱠᱤ ᱞᱤᱯᱤ ᱛᱮ ᱟᱥᱟᱢ ᱨᱮᱦᱚᱸ ᱯᱨᱟᱠ ᱯᱨᱟᱛᱷᱚᱢᱤᱠ ᱟᱨ ᱯᱨᱟᱛᱷᱚᱢᱤᱠ ᱯᱚᱨᱡᱟᱭ ᱨᱮ ᱚᱞ ᱯᱟᱲᱦᱟᱣ ᱮᱛᱚᱦᱚᱵᱚᱜ ᱞᱟᱹᱜᱤᱫ ᱩᱱᱠᱩ ᱯᱨᱚᱥᱛᱟᱵ ᱠᱚ ᱜᱨᱚᱦᱚᱱ ᱩᱛᱟᱹᱨ ᱟᱠᱟᱫᱟ᱾ ᱟᱫᱚ ᱚᱱᱟᱜᱮ ᱪᱟᱞᱟᱣᱮᱱ 29 ᱟᱜᱚᱥᱴ ᱦᱤᱞᱳᱜ ᱟᱥᱟᱢ ᱨᱮᱱ ᱢᱩᱠᱷᱭᱚᱢᱚᱱᱛᱨᱤ ᱵᱤᱫᱷᱟᱱ ᱥᱚᱵᱷᱟ ᱨᱮ ᱢᱤᱫ ᱦᱚᱲᱟᱜ ᱯᱨᱚᱥᱱᱚ ᱪᱮᱛᱟᱱ ᱨᱮ ᱡᱟᱦᱟᱸ ᱡᱚᱵᱟᱵ ᱮᱢ ᱛᱩᱞᱩᱡ ᱱᱚᱣᱟ ᱠᱟᱛᱷᱟᱭ ᱯᱩᱥᱴᱟᱹᱣ ᱠᱮᱫ ᱥᱟᱶ ᱥᱟᱶ ᱛᱮᱜᱮ ᱢᱤᱫᱴᱮᱱ ᱫᱚ ᱱᱚᱣᱟ ᱜᱮ ᱠᱟᱱᱟ ᱡᱮ ᱢᱟᱲᱟᱝ ᱨᱮᱫᱚ ᱟᱞᱮ ᱟᱥᱟᱢ ᱨᱮᱱ ᱢᱩᱠᱷᱭᱚᱢᱚᱱᱛᱨᱤ ᱟᱨ ᱰᱚᱠᱴᱚᱨ ᱨᱚᱱᱚᱡᱽ ᱯᱤᱜᱩ ᱞᱮ ᱥᱟᱨᱦᱟᱣᱮᱫ ᱠᱤᱱᱟ᱾ ᱱᱚᱝᱠᱟᱱᱟᱜ ᱢᱤᱫᱴᱮᱱ ᱟᱞᱮ ᱡᱟᱹᱛᱤ ᱠᱚ ᱞᱟᱦᱟᱱᱛᱤ ᱨᱮᱭᱟᱜ ᱢᱤᱫ ᱢᱟᱨᱟᱝ ᱯᱚᱫᱚᱠᱷᱮᱯ ᱠᱤᱱ ᱦᱟᱛᱟᱣ ᱞᱟᱹᱜᱤᱫ ᱦᱟᱛᱟᱣ ᱟᱠᱟᱫ, ᱚᱱᱟ ᱞᱟᱹᱜᱤᱫ ᱟᱞᱮ ᱥᱮᱫ ᱠᱷᱚᱱ ᱩᱱᱠᱤᱱ ᱚᱱᱛᱚᱨ ᱠᱷᱟᱸᱫᱽᱨᱤᱧ ᱠᱷᱚᱱ ᱵᱮᱥᱟᱢᱵᱷᱮᱲ ᱞᱮ ᱥᱟᱨᱦᱟᱣᱮᱫ ᱠᱤᱱᱟ᱾ ᱚᱱᱟ ᱥᱟᱶ ᱥᱟᱞᱟᱜ ᱛᱮ ᱛᱤᱦᱤᱧ ᱱᱚᱣᱟ ᱥᱚᱝᱵᱟᱫ ᱢᱮᱞ ᱨᱮᱭᱟᱜ ᱢᱩᱞ ᱠᱟᱨᱚᱱ ᱫᱚ ᱱᱚᱣᱟ ᱜᱮ ᱠᱟᱱᱟ ᱡᱮ 29 ᱟᱜᱚᱥᱴ ᱨᱮ ᱡᱟᱦᱟᱸ ᱵᱤᱫᱷᱟᱱ ᱥᱚᱵᱷᱟ ᱨᱮ ᱱᱚᱣᱟ ᱠᱟᱛᱷᱟ ᱨᱟᱠᱟᱵ ᱮᱱᱟ, ᱟᱨ ᱚᱱᱟ ᱞᱮᱠᱟᱛᱮ ᱚᱱᱟ ᱨᱮᱭᱟᱜ ᱧᱮᱞ ᱠᱟᱛᱮᱫ ᱜᱮ ᱟᱥᱟᱢ ᱨᱮᱱ ᱡᱟᱦᱟᱸᱭ ᱫᱚ ᱢᱩᱬᱩᱫ ᱠᱷᱟᱢ ᱠᱷᱩᱱᱴᱤ ᱞᱮᱠᱟᱛᱮ ᱵᱚ ᱢᱮᱱ ᱵᱟᱲᱟᱭᱟᱵᱚ ᱡᱮ ᱥᱟᱱᱛᱟᱞ ᱥᱚᱢᱟᱡᱽ ᱨᱮᱱ ᱡᱚᱛᱚ ᱠᱷᱚᱡ ᱢᱟᱨᱟᱝ ᱢᱟᱱᱮ ᱦᱩᱫᱤᱥ ᱡᱚᱝ ᱟᱨ ᱵᱩᱫᱽᱫᱷᱤᱡᱤᱵᱤ ᱥᱟᱦᱤᱛᱛᱚᱠᱟᱨ ᱡᱟᱦᱟᱸᱭ ᱫᱚ ᱥᱟᱦᱤᱛᱛᱚ ᱥᱚᱵᱷᱟ, ᱟᱥᱟᱢ ᱥᱟᱱᱛᱟᱞᱤ ᱥᱟᱦᱤᱛᱛᱚ ᱥᱚᱵᱷᱟ ᱥᱮᱫ ᱠᱷᱚᱱ 30 ᱛᱟᱹᱨᱤᱠᱷ ᱦᱤᱞᱳᱜ ᱢᱤᱫᱴᱮᱱ ᱥᱚᱝᱵᱟᱫ ᱢᱮᱞ ᱫᱟᱨᱟ ᱛᱮᱜᱮ ᱡᱟᱦᱟᱸ ᱧᱮᱞᱚᱜ ᱠᱟᱱᱟ ᱡᱮ ᱟᱥᱟᱢ ᱥᱚᱨᱠᱟᱨ ᱟᱥᱟᱢ ᱨᱮᱱ ᱥᱟᱱᱛᱟᱲ ᱟᱹᱫᱤᱵᱟᱹᱥᱤ ᱠᱚ ᱞᱟᱦᱟᱱᱛᱤ ᱠᱚ ᱞᱟᱹᱜᱤᱫ ᱡᱟᱦᱟᱸ ᱢᱟᱨᱟᱝ ᱱᱟᱯᱟᱭ ᱠᱟᱹᱢᱤ ᱦᱚᱨᱟᱭ ᱥᱟᱵ ᱟᱠᱟᱫᱟ ᱥᱮᱭ ᱦᱟᱛᱟᱣ ᱠᱮᱫᱟ, ᱚᱱᱟ ᱨᱮᱭᱟᱜ ᱱᱩᱠᱩ ᱵᱤᱨᱳᱫᱷ ᱟᱠᱚ ᱥᱮᱫ ᱠᱷᱚᱱ ᱠᱚ ᱥᱚᱫᱚᱨ ᱠᱮᱫᱟ, ᱵᱟᱝᱢᱟ ᱵᱚᱞᱮ ᱩᱱᱠᱩᱣᱟᱜ ᱢᱮᱱ ᱡᱮ 1973 ᱥᱚᱱ ᱨᱮᱜᱮ ᱟᱥᱟᱢ ᱨᱮᱫᱚ ᱨᱳᱢᱟᱱ ᱞᱮᱠᱟᱛᱮ ᱚᱞ ᱯᱟᱲᱦᱟᱣ ᱦᱩᱭᱩᱜ ᱠᱟᱱᱟ, ᱚᱱᱠᱟᱱᱟᱜ ᱠᱟᱛᱷᱟ ᱩᱱᱠᱩ ᱠᱚ ᱢᱮᱱ ᱦᱚᱪᱚᱭᱮᱫ ᱠᱟᱱᱟ᱾ ᱮᱸᱰᱮᱠᱷᱟᱱ ᱱᱚᱣᱟᱛᱮ ᱯᱨᱚᱢᱟᱱᱚᱜ ᱠᱟᱱᱟ ᱡᱮ ᱟᱥᱟᱢ ᱥᱟᱱᱛᱟᱞᱤ ᱥᱟᱦᱤᱛᱛᱚ ᱥᱚᱵᱷᱟ ᱫᱚ ᱢᱟᱲᱟᱝ ᱠᱷᱚᱱᱮ ᱵᱟᱰᱟᱭ ᱠᱟᱱ ᱛᱟᱦᱮᱱ ᱜᱮᱭᱟ ᱡᱮ ᱥᱟᱱᱛᱟᱞ ᱟᱹᱫᱤᱵᱟᱹᱥᱤ ᱠᱚᱣᱟᱜ ᱢᱤᱫᱴᱮᱱ ᱥᱠᱨᱤᱯᱴ ᱢᱮᱱᱟᱜᱼᱟ, ᱡᱟᱦᱟᱸ ᱫᱚ ᱚᱞᱪᱤᱠᱤ ᱥᱠᱨᱤᱯᱴ ᱠᱟᱱᱟ᱾ ᱟᱨ ᱚᱱᱟ ᱚᱞᱪᱤᱠᱤ ᱥᱠᱨᱤᱯᱴ ᱫᱟᱵᱟᱣ ᱫᱚᱦᱚᱭ ᱞᱟᱹᱜᱤᱫ ᱱᱩᱱᱟᱹᱜ ᱫᱤᱱ ᱱᱩᱠᱩ ᱫᱚ ᱡᱟᱦᱟᱸ ᱫᱚ ᱵᱤᱫᱮᱥᱤ ᱞᱤᱯᱤ ᱠᱟᱱᱟ, ᱨᱳᱢᱟᱱ ᱞᱤᱯᱤ, ᱚᱱᱟ ᱨᱳᱢᱟᱱ ᱞᱤᱯᱤ ᱞᱟᱦᱟ ᱠᱟᱛᱮᱫ ᱮᱠᱢᱟᱛᱨᱚ ᱢᱤᱫᱴᱮᱱ ᱫᱷᱚᱨᱚᱢ ᱨᱮᱱ ᱦᱚᱲ ᱠᱚ ᱵᱟᱧᱪᱟᱣ ᱠᱚ ᱞᱮᱠᱟᱱᱟᱜ ᱡᱟᱦᱟᱸ ᱥᱚᱲᱚᱡᱚᱱᱛᱨᱚ ᱠᱟᱛᱮᱫ ᱱᱚᱣᱟ ᱥᱟᱱᱛᱟᱞ ᱡᱟᱹᱛ ᱢᱤᱫᱴᱮᱱ ᱡᱟᱹᱛᱤᱭᱚ ᱨᱮᱱ ᱥᱟᱦᱤᱛᱛᱚᱠᱟᱨ ᱠᱚ ᱱᱚᱝᱠᱟᱱᱟᱜ ᱠᱚ ᱠᱟᱹᱢᱤᱭᱟ ᱢᱮᱱᱛᱮ ᱫᱚ, ᱟᱨ ᱥᱮ ᱱᱚᱝᱠᱟᱱᱟᱜ ᱠᱟᱛᱷᱟ ᱠᱚ ᱵᱤᱨᱳᱫᱟ ᱢᱮᱱᱛᱮ ᱫᱚ ᱟᱞᱮ ᱟᱥ ᱡᱚᱝ ᱛᱤᱥ ᱦᱚᱸ ᱵᱟᱞᱮ ᱫᱚᱦᱚ ᱟᱠᱟᱫ ᱛᱟᱦᱮᱱᱟ᱾ ᱛᱚ ᱚᱱᱟ ᱠᱟᱛᱷᱟ ᱜᱮ ᱦᱚᱞᱟ ᱡᱟᱦᱟᱸ ᱫᱚ 30 ᱟᱜᱚᱥᱴ ᱦᱤᱞᱳᱜ ᱱᱩᱠᱩ ᱥᱮᱫ ᱠᱷᱚᱱ ᱱᱚᱣᱟ ᱪᱤᱠᱤ ᱵᱤᱨᱳᱫᱷ ᱯᱞᱟᱥ ᱟᱥᱟᱢ ᱥᱚᱨᱠᱟᱨ ᱡᱟᱦᱟᱸ ᱯᱚᱫᱚᱠᱷᱮᱯ ᱮ ᱦᱟᱛᱟᱣ ᱟᱠᱟᱫᱼᱟ, ᱚᱱᱟ ᱵᱤᱨᱳᱫᱷ ᱨᱮ ᱱᱩᱠᱩ ᱟᱠᱚ ᱥᱮᱫ ᱵᱤᱨᱳᱫᱷ ᱠᱚ ᱯᱨᱚᱫᱚᱨᱥᱚᱱ ᱟᱠᱟᱫᱼᱟ᱾ ᱛᱤᱦᱤᱧ ᱩᱱᱠᱩ ᱚᱱᱟ ᱟᱞᱮ ᱨᱚᱲ ᱨᱩᱣᱟᱹᱲ ᱮᱢᱟᱣᱟᱠᱚ ᱞᱟᱹᱜᱤᱫ ᱛᱤᱦᱤᱧ ᱱᱚᱣᱟ ᱯᱨᱮᱥ ᱢᱤᱴ ᱫᱚ ᱥᱟᱯᱲᱟᱣ ᱟᱠᱟᱱᱟ᱾ 1 ᱱᱚᱢᱵᱚᱨ ᱫᱚ ᱱᱚᱣᱟ ᱜᱮ ᱡᱮ ᱛᱤᱦᱤᱧ ᱟᱥᱟᱢ ᱥᱚᱨᱠᱟᱨ ᱱᱚᱝᱠᱟᱱᱟᱜ ᱢᱟᱨᱟᱝ ᱯᱚᱫᱚᱠᱷᱮᱯ ᱮ ᱦᱟᱛᱟᱣ ᱠᱮᱫ ᱡᱮ ᱥᱟᱱᱛᱟᱞᱤ ᱯᱟᱹᱨᱥᱤ ᱚᱞᱪᱤᱠᱤ ᱞᱤᱯᱤ ᱛᱮ ᱢᱤᱰᱤᱭᱟᱢ ᱞᱮᱠᱟᱛᱮ ᱟᱵᱚᱣᱟᱜ ᱚᱞ ᱯᱟᱲᱦᱟᱣ ᱦᱩᱭᱩᱜ, ᱱᱚᱣᱟ ᱫᱚ ᱟᱥᱟᱢ ᱥᱟᱱᱛᱟᱞᱤ ᱥᱟᱦᱤᱛᱛᱚ ᱥᱚᱵᱷᱟ ᱠᱩᱥᱤ ᱨᱟᱹᱥᱠᱟᱹ ᱛᱮ ᱱᱚᱣᱟ ᱟᱸᱜᱚᱪ ᱨᱮᱭᱟᱜ ᱡᱟᱹᱨᱩᱲ ᱛᱟᱦᱮᱸ ᱠᱟᱱ ᱛᱟᱭᱟ᱾ ᱠᱤᱱᱛᱩ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱟᱸᱜᱚᱪ ᱵᱟᱝ ᱠᱟᱛᱮ ᱱᱩᱭ ᱫᱚᱭ ᱵᱤᱨᱳᱫᱷᱮᱫ ᱠᱟᱱᱟ᱾ ᱢᱟᱱᱮ ᱱᱚᱰᱮ ᱜᱮ ᱫᱟᱜ ᱟᱨ ᱛᱚᱣᱟ ᱞᱮᱠᱟ ᱯᱩᱥᱴᱟᱹᱣ ᱮᱱᱟ ᱡᱮ ᱱᱩᱭ ᱠᱟᱨᱚᱱ ᱛᱮᱜᱮ ᱛᱤᱦᱤᱧ ᱫᱷᱟᱹᱵᱤᱡ ᱟᱥᱟᱢ ᱨᱮᱱ ᱥᱟᱱᱛᱟᱞ ᱡᱟᱹᱛ ᱠᱚᱫᱚ ᱫᱟᱭ ᱫᱩᱠ ᱢᱟᱱᱮ ᱠᱩᱸᱵᱟᱹ ᱨᱮᱠᱚ ᱩᱠᱩ ᱫᱚᱦᱚ ᱟᱠᱟᱫ ᱠᱚ ᱞᱮᱠᱟᱱᱟᱜ ᱠᱟᱹᱢᱤ ᱠᱚ ᱠᱟᱹᱢᱤ ᱠᱟᱱ ᱛᱟᱦᱮᱱᱟ᱾ ᱚᱱᱟ ᱫᱚ ᱦᱚᱞᱟᱱᱟᱜ ᱵᱤᱨᱳᱫᱷ ᱟᱠᱟᱨ ᱛᱮ ᱱᱤᱛᱚᱜ ᱯᱩᱥᱴᱟᱹᱣ ᱧᱮᱞ ᱧᱟᱢᱚᱜ ᱠᱟᱱᱟ᱾ ᱚᱱᱟᱛᱮ ᱟᱥᱟᱢ ᱨᱮᱱ ᱡᱟᱦᱟᱸ ᱛᱤᱱᱟᱹᱜ ᱜᱮ ᱵᱩᱫᱽᱫᱷᱤᱡᱤᱵᱤ ᱟᱨ ᱥᱟᱨᱮᱡ ᱡᱟᱦᱟᱸ ᱛᱤᱱᱟᱹᱜ ᱜᱮ ᱡᱟᱹᱛᱤᱭᱟᱹᱨᱤ ᱫᱚᱞ ᱥᱚᱝᱜᱚᱴᱷᱚᱱ ᱢᱮᱱᱟᱜ ᱠᱚᱣᱟ, ᱩᱱᱠᱩ ᱠᱚ ᱟᱨ ᱥᱮ ᱨᱟᱡᱽᱡᱚ ᱠᱚᱦᱚᱸ ᱱᱩᱠᱩ ᱟᱥᱟᱢ ᱥᱟᱱᱛᱟᱞᱤ ᱥᱟᱦᱤᱛᱛᱚ ᱥᱚᱵᱷᱟ ᱞᱮᱠᱟᱱ ᱢᱤᱫᱴᱮᱱ ᱥᱚᱝᱜᱚᱴᱷᱚᱱ ᱫᱚ ᱧᱮᱞ ᱩᱨᱩᱢ ᱠᱚᱛᱮ ᱦᱩᱭᱩᱜᱼᱟ, ᱡᱟᱦᱟᱸᱭ ᱫᱚ ᱟᱵᱚ ᱡᱟᱹᱛᱤ ᱞᱟᱦᱟᱱᱛᱤ ᱨᱮᱭᱟᱜ ᱩᱫᱽᱫᱮᱥᱥᱚ ᱦᱤᱲᱤᱧ ᱠᱟᱛᱮᱫ ᱟᱵᱚᱣᱟᱜ ᱥᱟᱦᱤᱛᱛᱚ ᱠᱚ ᱞᱟᱦᱟᱱᱛᱤ ᱨᱮᱭᱟᱜ ᱩᱫᱽᱫᱮᱥᱥᱚ ᱠᱚ ᱦᱤᱲᱤᱧ ᱠᱟᱛᱮᱫ ᱥᱚᱨᱠᱟᱨ ᱟᱵᱚ ᱞᱟᱦᱟᱱᱛᱤ ᱞᱟᱹᱜᱤᱫ ᱱᱟᱯᱟᱭ ᱯᱚᱫᱚᱠᱷᱮᱯ ᱡᱟᱦᱟᱸᱭ ᱦᱟᱛᱟᱣᱮᱫ ᱠᱟᱱᱟ, ᱚᱱᱟ ᱯᱚᱫᱚᱠᱷᱮᱯ ᱪᱮᱛᱟᱱ ᱨᱮ ᱱᱩᱠᱩ ᱱᱚᱝᱠᱟᱱᱟᱜ ᱵᱤᱨᱳᱫᱷ ᱠᱚ ᱥᱚᱫᱚᱨᱮᱫ ᱠᱟᱱ, ᱱᱚᱣᱟ ᱫᱚ ᱟᱵᱚ ᱟᱹᱫᱤᱵᱟᱹᱥᱤ ᱥᱟᱱᱛᱟᱞ ᱡᱟᱹᱛᱤ ᱫᱷᱚᱝᱥᱚᱜ ᱨᱮᱭᱟᱜ ᱢᱤᱫ ᱢᱟᱨᱟᱝ ᱠᱟᱹᱢᱤ ᱦᱚᱨᱟ ᱠᱟᱱ ᱛᱟᱠᱚᱣᱟ᱾ ᱛᱤᱦᱤᱧ ᱚᱠᱛᱮ ᱨᱮ ᱵᱟᱰᱟᱭᱟᱵᱚ, ᱱᱚᱣᱟ ᱵᱷᱟᱨᱚᱛ ᱫᱤᱥᱚᱢ ᱱᱤᱛ ᱫᱚ ᱴᱮᱠᱱᱳᱞᱚᱡᱤ ᱡᱩᱜᱽ ᱠᱟᱱᱟ᱾ ᱢᱤᱫ ᱚᱠᱛᱮ ᱦᱩᱭ ᱫᱟᱲᱮᱭᱟᱜᱼᱟ ᱢᱳᱵᱟᱭᱤᱞ ᱵᱟᱵᱚ ᱧᱮᱞ ᱟᱠᱟᱫ ᱛᱟᱦᱮᱱᱟ, ᱤᱠᱷᱟᱹᱱ ᱧᱮᱞ ᱠᱮᱫᱟ ᱵᱚ, ᱥᱟᱱᱟᱢ ᱠᱚᱵᱚ ᱪᱟᱞᱟᱣᱮᱫ ᱠᱟᱱᱟ᱾ ᱠᱚᱢᱯᱤᱭᱩᱴᱟᱨ ᱡᱟᱢᱟᱱᱟ ᱵᱟᱝ ᱛᱟᱦᱮᱸ ᱠᱟᱱᱟ, ᱚᱱᱞᱟᱭᱤᱱ ᱛᱮ ᱪᱮᱫ ᱦᱚᱸ ᱠᱟᱹᱢᱤ ᱵᱟᱭ ᱦᱩᱭᱩᱜ ᱠᱟᱱ ᱛᱟᱦᱮᱱᱟ᱾ ᱱᱤᱛ ᱜᱚᱴᱟ ᱴᱟᱺᱰᱤ ᱚᱱᱞᱟᱭᱤᱱ ᱛᱮ ᱠᱟᱹᱢᱤ ᱦᱩᱭᱩᱜ ᱠᱟᱱᱟ᱾ ᱱᱚᱝᱠᱟᱱ ᱚᱠᱛᱮ ᱨᱮ ᱛᱤᱦᱤᱧ ᱟᱵᱚᱣᱟᱜ ᱥᱠᱨᱤᱯᱴ ᱢᱮᱱᱟᱜ, ᱚᱞ ᱪᱤᱠᱤ ᱥᱠᱨᱤᱯᱴ, 1925 ᱨᱮ ᱚᱞ ᱜᱩᱨᱩ ᱨᱚᱜᱷᱩᱱᱟᱛᱷ ᱢᱩᱨᱢᱩ ᱱᱚᱣᱟ ᱟᱡ ᱟᱵᱤᱥᱠᱟᱨ ᱠᱟᱛᱮᱫ ᱟᱵᱚᱣᱟᱜ ᱡᱟᱦᱟᱸ ᱫᱚ ᱥᱟᱱᱛᱟᱞᱤ ᱟᱲᱟᱝ ᱢᱮᱱᱟᱜᱼᱟ, ᱚᱱᱟ ᱠᱚ ᱯᱩᱥᱴᱟᱹᱣ ᱞᱟᱹᱜᱤᱫ ᱵᱮᱱᱟᱣ ᱨᱟᱠᱟᱵ ᱟᱠᱟᱫᱼᱟᱭ᱾ ᱟᱨ ᱚᱱᱟ ᱮᱭᱤᱴ ᱥᱤᱰᱩᱞ ᱨᱮᱦᱚᱸ ᱥᱮᱞᱮᱫ ᱟᱠᱟᱱᱟ᱾ ᱮᱸᱰᱮᱠᱷᱟᱱ ᱛᱤᱦᱤᱧ ᱮᱭᱤᱴ ᱥᱤᱰᱩᱞ ᱨᱮ ᱥᱮᱞᱮᱫᱟᱜ ᱡᱤᱱᱤᱥ ᱪᱮᱫ ᱞᱮᱠᱟᱨᱮ ᱱᱩᱠᱩ ᱠᱚ ᱵᱤᱨᱳᱫᱷ ᱫᱟᱲᱮᱭᱟᱜ ᱠᱟᱱᱟ? ᱱᱚᱰᱮ ᱜᱮ ᱱᱚᱣᱟ ᱯᱨᱚᱢᱟᱱᱚᱜ ᱠᱟᱱᱟ ᱡᱮ ᱱᱩᱠᱩ ᱡᱚᱵᱚᱨᱡᱚᱥᱛᱤ ᱟᱵᱚ ᱡᱟᱭᱡᱩᱜᱽ ᱫᱟᱱᱟᱝ ᱨᱮᱠᱚ ᱫᱚᱦᱚ ᱠᱟᱵᱚᱱ ᱠᱟᱱᱟ᱾ ᱚᱱᱟᱛᱮ ᱛᱤᱦᱤᱧ ᱟᱞᱮ ᱱᱚᱣᱟ ᱯᱨᱮᱥ ᱢᱤᱴ ᱛᱟᱞᱟᱛᱮ ᱩᱱᱠᱩ ᱟᱥᱟᱢ ᱥᱟᱱᱛᱟᱞᱤ ᱥᱟᱦᱤᱛᱛᱚ ᱥᱚᱵᱷᱟ ᱟᱞᱮ ᱥᱮᱫ ᱠᱷᱚᱱ ᱱᱚᱣᱟ ᱜᱮᱞᱮ ᱱᱮᱦᱚᱨ ᱟᱠᱚ ᱠᱟᱱᱟ, ᱡᱟᱛᱮ ᱟᱹᱰᱤ ᱩᱥᱟᱹᱨᱟ ᱟᱯᱮ ᱱᱚᱜᱼᱚᱭ ᱡᱟᱦᱟᱸ ᱯᱮ ᱵᱤᱨᱳᱫᱷ ᱟᱠᱟᱫ, ᱚᱱᱟ ᱵᱤᱨᱳᱫᱷ ᱯᱨᱚᱥᱛᱟᱵ ᱛᱟᱯᱮ ᱩᱴᱷᱟᱹᱣ ᱨᱩᱣᱟᱹᱲ ᱯᱮ᱾ ᱟᱨ ᱡᱩᱫᱤ ᱵᱟᱯᱮ ᱩᱴᱷᱟᱹᱣ ᱨᱩᱣᱟᱹᱲᱟ, ᱮᱸᱰᱮᱠᱷᱟᱱ ᱦᱤᱡᱩᱜ ᱠᱟᱱ ᱫᱤᱱ ᱨᱮ ᱟᱯᱮ ᱪᱮᱛᱟᱱ ᱨᱮ ᱟᱹᱫᱤᱵᱟᱹᱥᱤ ᱥᱟᱱᱛᱟᱞ ᱥᱚᱢᱟᱡᱽ ᱥᱟᱞᱟᱜ ᱟᱹᱫᱤᱵᱟᱹᱥᱤ ᱨᱮᱱ ᱡᱟᱦᱟᱸ ᱛᱤᱱᱟᱹᱜ ᱜᱮ ᱫᱚᱞ ᱥᱚᱝᱜᱚᱴᱷᱚᱱ ᱠᱚ ᱢᱮᱱᱟᱜ ᱠᱚᱣᱟ, ᱱᱩᱠᱩ ᱢᱤᱫ ᱡᱩᱢᱤᱫ ᱠᱟᱛᱮ ᱟᱯᱮ ᱪᱮᱛᱟᱱ ᱨᱮ ᱡᱟᱦᱟᱸ ᱞᱮᱠᱟᱱ ᱵᱮᱵᱚᱥᱛᱷᱟ ᱦᱟᱛᱟᱣ ᱦᱩᱭᱩᱜᱼᱟ, ᱚᱱᱟ ᱵᱮᱵᱚᱥᱛᱷᱟ ᱠᱤᱱᱛᱩ ᱟᱞᱮ ᱦᱟᱛᱟᱣ ᱞᱟᱹᱜᱤᱫ ᱞᱮ ᱵᱟᱫᱽᱫᱷᱚᱜᱼᱟ᱾ ᱡᱩᱫᱤ ᱟᱯᱮ ᱟᱯᱮᱭᱟᱜ ᱱᱚᱣᱟ ᱵᱤᱨᱳᱫᱷ ᱯᱨᱚᱥᱛᱟᱵ ᱵᱟᱯᱮ ᱩᱴᱷᱟᱹᱣᱟ, ᱥᱟᱶ ᱥᱟᱞᱟᱜ ᱛᱮ ᱥᱚᱢᱟᱡᱽ ᱨᱮ ᱟᱯᱮ ᱤᱠᱟᱹ ᱵᱟᱯᱮ ᱠᱷᱚᱡᱚᱜᱼᱟ, ᱮᱸᱰᱮᱠᱷᱟᱱ ᱟᱯᱮ ᱵᱤᱨᱳᱫᱷ ᱨᱮ ᱡᱚᱛᱚ ᱠᱷᱚᱱ ᱠᱮᱴᱮᱡ ᱯᱚᱫᱚᱠᱷᱮᱯ ᱦᱟᱛᱟᱣ ᱞᱟᱹᱜᱤᱫ ᱟᱞᱮ ᱞᱮ ᱥᱟᱯᱲᱟᱜ ᱠᱟᱱᱟ᱾ ᱚᱱᱟᱜᱮ ᱛᱤᱦᱤᱧ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱡᱟᱦᱟᱸ ᱛᱤᱱᱟᱹᱜ ᱜᱮ ᱟᱹᱭᱩᱨᱤᱭᱟᱹ ᱢᱮᱱᱟᱜ ᱠᱚᱣᱟ ᱟᱨ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱤᱧ ᱢᱮᱛᱟ ᱠᱚ ᱠᱟᱱᱟ, ᱟᱯᱮᱭᱟᱜ ᱱᱚᱣᱟ ᱵᱤᱨᱳᱫᱷ ᱯᱨᱚᱥᱛᱟᱵ ᱟᱹᱰᱤ ᱞᱚᱜᱚᱱ ᱩᱴᱷᱟᱹᱣ ᱯᱮ ᱟᱨ ᱥᱚᱢᱟᱡᱽ ᱴᱷᱮᱱ ᱤᱠᱟᱹ ᱠᱷᱚᱡᱚᱜ ᱯᱮ, ᱵᱟᱝᱠᱷᱟᱱ ᱟᱯᱮ ᱪᱮᱛᱟᱱ ᱨᱮ ᱪᱮᱫ ᱞᱮᱠᱟ